ᱵᱟᱡᱟᱣ ᱠᱚ ᱱᱟᱦᱟᱜ ᱪᱮᱫ ᱞᱮᱠᱟ ᱨᱮᱵᱚᱱ ᱵᱟᱡᱟᱣᱮᱱᱟ, ᱛᱤᱱᱟᱹᱜ ᱥᱚᱠᱛᱚ ᱵᱚᱱ ᱵᱟᱡᱟᱣ ᱠᱟᱱᱟ, ᱚᱱᱟ ᱠᱚᱫᱚ ᱱᱟᱦᱟᱜ ᱵᱮᱥ ᱵᱟᱲᱟ ᱧᱚᱜ ᱞᱮᱱ ᱜᱮᱵᱚᱱ᱾ ᱟᱨ ᱤᱧ ᱫᱮᱠᱷᱟᱣ ᱵᱚᱱᱟ, ᱫᱮᱠᱷᱟᱣ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱟᱹᱰᱤ ᱞᱮᱴ ᱵᱞᱚᱜ ᱵᱚᱱ ᱮᱦᱚᱵᱮᱜᱼᱟ, ᱱᱚᱜᱼᱚᱭ ᱱᱟᱦᱟᱜ ᱟᱹᱭᱩᱵ ᱟᱹᱭᱩᱵ ᱩᱛᱟᱹᱨ᱾ ᱟᱢ ᱫᱚ? ᱱᱩᱭ ᱢᱟ ᱛᱟᱵᱚᱱ ᱜᱚᱴᱟ ᱫᱤᱱ ᱡᱟᱹᱯᱤᱫ ᱜᱮ ᱵᱟᱭ ᱡᱟᱹᱯᱤᱫ ᱟᱠᱟᱫᱼᱟ᱾ ᱡᱟᱦᱟᱸᱭ ᱚᱥᱩᱵᱤᱫᱷᱟᱭᱮᱫ ᱵᱚᱱᱟ, ᱡᱟᱦᱟᱸ ᱥᱮᱫ ᱫᱟᱜ ᱚᱱᱛᱮ ᱜᱮ ᱪᱟᱞᱟᱜ ᱠᱟᱱᱟᱭ᱾ ᱚᱱᱟ ᱚᱲᱟᱜ ᱨᱮᱱᱟᱜ ᱡᱟᱦᱟᱸ ᱨᱮᱵᱚᱱ ᱫᱚᱦᱚ ᱟᱠᱟᱫᱼᱟ, ᱚᱸᱰᱮ ᱜᱮ ᱠᱟᱰᱟ ᱠᱟᱰᱟ ᱛᱮ ᱪᱟᱞᱟᱜ ᱠᱟᱱᱟᱭ᱾ ᱤᱱᱠᱟᱹ ᱫᱚ ᱡᱟᱯᱟᱜ ᱵᱟᱲᱟᱜ ᱠᱟᱱᱟ, ᱩᱱᱟᱹᱜ ᱩᱛᱟᱹᱨ ᱫᱚ ᱵᱟᱝᱟ᱾ ᱛᱟᱞᱟ ᱛᱟᱞᱟ ᱨᱮᱫᱚ ᱜᱚᱞᱴᱷᱟᱣ ᱜᱚᱫᱚᱜ ᱠᱟᱱᱟ᱾ ᱦᱮᱸ ᱪᱮ? ᱱᱚᱰᱮ ᱵᱚᱱ ᱠᱟᱛᱷᱟ ᱧᱚᱜ ᱦᱚᱪᱚᱭᱟ᱾ ᱵᱟᱵᱟ, ᱟᱡ ᱫᱚ ᱥᱟᱵ ᱥᱟᱱᱟᱭᱟ᱾ ᱦᱚᱞᱟ ᱦᱚᱸ ᱱᱟᱦᱟᱜ ᱦᱮᱡ ᱦᱮᱡ ᱠᱟᱛᱮ ᱜᱮ ᱟᱹᱰᱤ ᱜᱟᱱ ᱵᱚᱱ ᱞᱮᱴ ᱤᱫᱤ ᱜᱚᱫ ᱮᱱᱟ᱾ ᱟᱹᱰᱤ ᱞᱟᱸᱜᱟ ᱜᱮ ᱵᱩᱡᱷᱟᱹᱜ ᱠᱟᱱᱟ ᱛᱟᱦᱮᱸᱫ ᱛᱮᱦᱮᱧ ᱫᱤᱱ ᱵᱮᱲᱟ ᱦᱚᱸ᱾ ᱟᱨ ᱱᱚᱛᱮ ᱥᱤᱛᱩᱝ ᱠᱟᱱᱟ, ᱟᱨ ᱦᱚᱞᱟ ᱨᱮᱱᱟᱜ ᱞᱟᱸᱜᱟ ᱠᱚ᱾ ᱟᱨ ᱵᱟᱹᱦᱩ ᱫᱚ ᱱᱚᱛᱮ ᱨᱮ ᱢᱮᱱᱟᱭᱟ, ᱪᱮᱫ ᱠᱚᱭ ᱪᱤᱠᱟᱹᱭᱮᱫᱼᱟ? ᱪᱟᱞᱟᱜ? ᱛᱮᱦᱮᱧ ᱜᱚᱴᱟ ᱫᱤᱱ ᱡᱟᱹᱯᱤᱫ ᱜᱮ ᱵᱟᱭ ᱡᱟᱹᱯᱤᱫ ᱟᱠᱟᱫᱼᱟ᱾ ᱡᱟᱦᱟᱸᱭ ᱦᱚᱞᱚ ᱠᱚᱪᱚᱭᱮᱫ ᱵᱚᱱᱟ, ᱚᱱᱟ ᱫᱟᱠᱟ ᱚᱲᱟᱜ ᱨᱮ ᱡᱟᱦᱟᱸ ᱨᱮ ᱫᱟᱜ ᱵᱚᱱ ᱫᱚᱦᱚᱭᱟ, ᱚᱸᱰᱮ ᱪᱟᱞᱟᱜ ᱠᱟᱱᱟᱭ᱾ ᱛᱤᱨᱮᱢ ᱡᱟᱹᱯᱤᱫᱟ? ᱦᱮᱸ? ᱞᱟᱸᱫᱟᱭᱮᱫᱼᱟᱭ᱾ ᱠᱷᱟᱹᱞᱤ ᱜᱚᱴᱟ ᱥᱤᱧ ᱮ, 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 ᱮ᱾ ᱮ? ᱟᱹᱰᱤ ᱤᱱᱠᱟᱹᱧ ᱠᱩᱥᱤᱭᱟᱜᱼᱟ, ᱪᱮᱫ ᱤᱫᱤᱜᱼᱟ ᱱᱤᱛᱚᱜ ᱫᱚ ᱵᱟᱝ ᱧᱮᱞ ᱠᱟᱱᱟ᱾ ᱥᱤᱭᱟᱱ᱾ ᱫᱟᱬᱟᱱ ᱧᱟᱢ ᱠᱟᱱ, ᱫᱟᱬᱟᱱ᱾ ᱥᱤᱭᱟᱱ ᱠᱟᱱᱟᱭ᱾ ᱜᱟᱹᱰᱤ ᱨᱮ ᱫᱮᱡ ᱠᱟᱭ ᱢᱮ ᱛᱚ᱾ ᱜᱟᱹᱰᱤᱢ ᱫᱮᱡᱚᱜᱼᱟ ᱯᱟᱯᱟ? ᱦᱮᱸ᱾ ᱵᱟᱵᱟ᱾ ᱵᱟᱵᱟ᱾ ᱦᱮᱸ? ᱵᱟᱵᱟ᱾ ᱫᱩᱲᱩᱵ ᱢᱟ ᱵᱟᱭ ᱠᱩᱥᱤᱜ ᱠᱟᱱᱟ ᱱᱤᱛᱚᱜ ᱢᱟ, ᱫᱟᱬᱟ ᱵᱟᱲᱟᱭ ᱧᱟᱢ ᱠᱟᱱᱟ᱾ ᱟᱵᱚ ᱱᱟᱦᱟᱜ ᱱᱤᱛᱚᱜ ᱫᱚ ᱵᱟᱨᱦᱮ ᱥᱮᱫ ᱫᱟᱬᱟᱱ ᱵᱚᱱ ᱪᱟᱞᱟᱣ ᱧᱚᱜᱚᱜ ᱠᱟᱱᱟ, ᱫᱟᱬᱟ ᱵᱟᱲᱟ ᱟᱹᱜᱩ ᱧᱚᱜ ᱟᱵᱚᱱ ᱵᱟᱨᱦᱮ ᱥᱮᱫ᱾ ᱟᱨ ᱥᱮᱛᱟᱜ ᱨᱮ ᱠᱤᱪᱷᱤ ᱜᱷᱟᱭᱚᱞ ᱧᱚᱜ ᱠᱟᱱᱟ ᱵᱚᱱ ᱡᱟᱸᱜᱟ ᱨᱮ ᱱᱚᱰᱮ᱾ ᱚᱱᱟ ᱛᱟᱨᱟ᱾ ᱦᱳᱭ, ᱪᱟᱞᱟᱣ ᱦᱩᱭᱩᱜᱼᱟ ᱚᱱᱮ ᱚᱸᱰᱮ᱾ ᱟᱨ ᱩᱱᱟᱹᱜ ᱫᱚ ᱱᱟᱦᱟᱜ ᱵᱟᱵᱚᱱ ᱵᱟᱡᱟᱣ ᱠᱟᱱᱟ, ᱤᱱᱟᱹ ᱵᱟᱹᱭ ᱵᱟᱹᱭ ᱫᱷᱟᱨᱟ ᱵᱚᱱ ᱛᱟᱲᱟᱢ ᱫᱟᱲᱮᱭᱟᱜ ᱠᱟᱱᱟ᱾ ᱟᱨ ᱚᱱᱟ ᱫᱚ ᱤᱱᱠᱟᱹ ᱫᱚ ᱵᱟᱡᱟᱣ ᱵᱟᱲᱟ ᱜᱮᱭᱟ, ᱵᱟᱡᱟᱣ ᱠᱚᱫᱚ᱾ ᱟᱫᱚ ᱴᱮᱱᱥᱚᱱ ᱫᱚ ᱪᱮᱫ ᱦᱚᱸ ᱵᱟᱝ ᱠᱟᱱᱟ ᱛᱟᱵᱚᱱ᱾ ᱧᱮᱞᱮᱫᱼᱟ ᱵᱚᱱ, ᱡᱩᱫᱤ ᱟᱥᱱᱟ ᱯᱟᱛᱟ ᱛᱟᱵᱚᱱ ᱴᱷᱤᱠᱚᱜᱼᱟ, ᱟᱨ ᱟᱥᱱᱟ ᱯᱟᱛᱟ ᱫᱚ ᱱᱟᱦᱟᱜ ᱵᱚᱱ ᱮᱴᱮᱱᱰᱮᱫ ᱜᱮᱭᱟ᱾ ᱟᱥᱱᱟ ᱯᱟᱛᱟ ᱫᱚ ᱯᱷᱨᱤ ᱫᱚ ᱵᱟᱵᱚᱱ ᱯᱟᱨᱚᱢ ᱦᱚᱪᱚᱣᱟᱜᱼᱟ ᱱᱟᱦᱟᱜ᱾ ᱪᱟᱞᱟᱜ ᱜᱮᱭᱟᱵᱚᱱ ᱡᱟᱦᱟᱸ ᱞᱮᱠᱟ ᱨᱮᱜᱮ, ᱦᱟᱹᱥᱩ ᱠᱟᱛᱮᱫ ᱨᱮᱦᱚᱸ᱾ ᱟᱨ ᱱᱤᱛᱚᱜ ᱚᱱᱛᱮ ᱵᱚᱱ ᱫᱟᱬᱟ ᱵᱟᱲᱟ ᱟᱹᱜᱩ ᱧᱚᱜ ᱞᱮᱜᱮ, ᱟᱨ ᱱᱟᱦᱟᱜ ᱧᱮᱞᱮᱫᱼᱟ ᱵᱚᱱ ᱛᱮᱦᱮᱧ ᱵᱤᱴᱤ ᱜᱤᱫᱽᱨᱟᱹ ᱱᱟᱦᱟᱜ ᱯᱟᱞᱮ ᱪᱮᱫ ᱠᱚ ᱦᱩᱭᱩᱜ ᱠᱟᱱᱟ, ᱱᱚᱲᱛᱟ ᱠᱚ ᱪᱮᱫ ᱠᱚ ᱦᱩᱭᱩᱜ ᱠᱟᱱᱟ, ᱚᱸᱰᱮ ᱦᱚᱸᱵᱚᱱ ᱪᱟᱞᱟᱣ ᱧᱚᱜᱚᱜᱼᱟ, ᱫᱟᱬᱟ ᱵᱟᱲᱟ ᱟᱹᱜᱩ ᱧᱚᱜᱟᱵᱚᱱ᱾ ᱟᱨ ᱱᱚᱛᱮ ᱨᱮ ᱥᱟᱭᱠᱮᱞ ᱞᱟᱜᱟ ᱠᱤᱱ ᱪᱮᱫᱚᱜ ᱠᱟᱱᱟ ᱡᱳᱨᱥᱳᱨ, ᱥᱴᱚᱱᱴ ᱠᱤᱱ ᱫᱮᱠᱷᱟᱣᱮᱫᱼᱟ᱾ ᱟᱨ ᱦᱟᱸᱰᱮ ᱵᱟᱹᱵᱩ ᱵᱷᱟᱭᱮ ᱡᱟᱹᱯᱤᱫᱮᱜᱼᱟᱭ, ᱵᱟᱭ ᱡᱟᱹᱯᱤᱫᱮᱜᱼᱟ, ᱛᱷᱤᱨ ᱟᱠᱟᱱᱟᱭ᱾ ᱴᱷᱤᱠ ᱜᱮᱭᱟ, ᱟᱵᱚ ᱚᱱᱛᱮ ᱵᱚᱱ ᱫᱟᱬᱟ ᱟᱹᱜᱩ ᱧᱚᱜ ᱞᱮᱜᱮ᱾ The next day. ᱡᱚᱛᱚ ᱠᱚᱜᱮ ᱥᱟᱹᱜᱩᱱ ᱥᱮᱛᱟᱜ᱾ ᱦᱚᱞᱟ ᱢᱟ ᱱᱟᱦᱟᱜ ᱵᱟᱵᱟ ᱛᱟᱠᱚ ᱦᱚᱸ ᱪᱷᱟᱹᱴᱭᱟᱹᱨ ᱚᱲᱟᱜ ᱠᱚ ᱪᱟᱞᱟᱣ ᱮᱱᱟ᱾ ᱟᱨ ᱟᱵᱚ ᱫᱚ ᱵᱟᱵᱚᱱ ᱪᱟᱞᱟᱣ ᱞᱮᱱᱟ, ᱵᱟᱵᱚᱱ ᱛᱟᱲᱟᱢ ᱫᱟᱲᱮ ᱴᱷᱤᱠᱟᱜ ᱠᱟᱱᱟ, ᱚᱱᱟᱛᱮ ᱱᱟᱦᱟᱜ ᱵᱟᱵᱚᱱ ᱪᱟᱞᱟᱣ ᱞᱮᱱᱟ᱾ ᱟᱨ ᱧᱤᱫᱟᱹ ᱜᱮᱠᱚ ᱦᱮᱡ ᱨᱩᱣᱟᱹᱲ ᱮᱱᱟ ᱦᱮᱡ ᱠᱚᱫᱚ᱾ ᱟᱨ ᱧᱤᱫᱟᱹ ᱵᱞᱚᱜ ᱵᱟᱵᱚᱱ ᱵᱮᱱᱟᱣ ᱞᱮᱫᱼᱟ, ᱵᱟᱵᱚᱱ ᱠᱚᱱᱴᱤᱱᱤᱭᱩ ᱞᱮᱫᱼᱟ ᱧᱤᱫᱟᱹ ᱢᱟ᱾ ᱟᱨ ᱵᱟᱹᱵᱩ ᱱᱚᱛᱮ ᱨᱮ ᱜᱩᱲᱫᱟᱹᱣ ᱠᱟᱱᱟ, ᱡᱟᱹᱯᱤᱫ ᱟᱠᱟᱫᱮᱭᱟ ᱠᱚ᱾ ᱫᱟᱬᱟ ᱵᱟᱲᱟ ᱵᱷᱟᱜᱟᱣ ᱠᱟᱛᱮ ᱱᱤᱛᱚᱜ ᱡᱟᱹᱯᱤᱫ ᱟᱠᱟᱫ ᱱᱩᱭ ᱫᱚ᱾ ᱟᱵᱚ ᱫᱚ ᱱᱚᱣᱟ ᱠᱚᱨᱮ ᱵᱚᱱ ᱫᱟᱬᱟ ᱵᱟᱲᱟ ᱧᱚᱜᱮᱜᱼᱟ᱾ ᱵᱟᱢ ᱛᱟᱲᱟᱢ ᱞᱮᱠᱷᱟᱱ ᱦᱚᱸ ᱱᱟᱦᱟᱜ ᱦᱟᱹᱥᱩ, ᱚᱱᱟ ᱤᱫᱤ ᱛᱮ ᱠᱟᱹᱡ ᱚᱲᱟᱜ ᱥᱩᱨ ᱠᱚᱨᱮ ᱫᱚ ᱫᱟᱬᱟ ᱵᱟᱲᱟ ᱧᱚᱜ ᱦᱩᱭᱩᱜ ᱠᱟᱱᱟ᱾ ᱟᱨ ᱪᱮᱫ ᱤᱧ ᱢᱮᱱᱟ, ᱱᱟᱛᱮ ᱨᱮ ᱛᱟᱵᱚᱱ ᱢᱮᱰᱟᱢ ᱪᱷᱩᱴᱟᱹᱣ ᱠᱟᱱᱟ ᱫᱟᱜ ᱞᱩ᱾ ᱵᱤᱴᱤ ᱛᱤᱨᱮ ᱦᱤᱡᱩᱜᱼᱟᱭ? ᱪᱷᱩᱴᱤ ᱜᱮ ᱛᱚ᱾ ᱛᱮᱦᱮᱧ ᱜᱷᱟᱹᱲᱤᱡ ᱫᱷᱟᱨᱟ ᱱᱟᱦᱟᱜ ᱜᱮᱢ ᱯᱟᱲᱦᱟᱜᱼᱟ ᱛᱚᱵᱮ᱾ ᱵᱟᱡᱟᱣ ᱠᱚ ᱱᱟᱦᱟᱜ ᱪᱮᱫ ᱞᱮᱠᱟ ᱨᱮᱵᱚᱱ ᱵᱟᱡᱟᱣᱮᱱᱟ, ᱛᱤᱱᱟᱹᱜ ᱥᱚᱠᱛᱚ ᱵᱚᱱ ᱵᱟᱡᱟᱣ ᱠᱟᱱᱟ, ᱚᱱᱟ ᱠᱚᱫᱚ ᱱᱟᱦᱟᱜ ᱵᱮᱥ ᱵᱟᱲᱟ ᱧᱚᱜ ᱞᱮᱱ ᱜᱮᱵᱚᱱ᱾ ᱟᱨᱤᱧ ᱫᱮᱠᱷᱟᱣ ᱟᱵᱚᱱᱟ, ᱫᱮᱠᱷᱟᱣ ᱦᱚᱸ, ᱟᱨ ᱞᱟᱹᱭ ᱦᱚᱸ ᱱᱟᱦᱟᱜ ᱤᱧ ᱞᱟᱹᱭ ᱟᱵᱚᱱᱟ᱾ ᱢᱟᱲᱟᱝ ᱵᱚᱱ ᱴᱷᱤᱠ ᱴᱷᱟᱠ ᱧᱚᱜ ᱞᱮᱱ ᱜᱮ, ᱛᱤᱱᱟᱹᱜ ᱥᱚᱠᱛᱚ ᱵᱟᱡᱟᱣ ᱠᱟᱱᱟ ᱚᱱᱟ ᱫᱚ ᱱᱟᱦᱟᱜ ᱵᱮᱥ ᱠᱟᱛᱮ ᱩᱛᱟᱹᱨ ᱵᱚᱱ ᱧᱮᱞᱟ᱾ ᱠᱷᱚᱵᱚᱨ ᱞᱟᱹᱭ ᱧᱚᱜ ᱢᱮ ᱱᱚᱰᱮ᱾ ᱠᱷᱚᱵᱚᱨ ᱴᱷᱤᱠ ᱜᱮᱭᱟ᱾ ᱦᱮᱸ? ᱴᱷᱤᱠ ᱜᱮᱭᱟ ᱠᱷᱚᱵᱚᱨ ᱠᱚᱫᱚ᱾ ᱡᱚᱛᱚᱣᱟᱜ? ᱱᱟᱥᱛᱟ ᱛᱮᱦᱮᱧᱟᱜ ᱫᱚ? ᱥᱩᱡᱤ᱾ ᱤᱱᱟᱹᱜᱮ ᱛᱟᱦᱮᱸ ᱞᱮᱱᱟ, ᱤᱱᱟᱹ ᱦᱚᱸ, ᱤᱱᱟᱹᱜᱮ ᱱᱟᱥᱛᱟ ᱠᱟᱛᱮ ᱱᱟᱦᱟᱜ ᱟᱵᱚ ᱦᱚᱸ ᱨᱟᱱ ᱵᱚᱱ ᱡᱚᱢ ᱠᱮᱜᱼᱟ᱾ ᱟᱨ ᱚᱱᱮᱧ ᱢᱮᱱ ᱠᱮᱫ ᱞᱮᱠᱟ ᱱᱟᱦᱟᱜ ᱵᱮᱥ ᱵᱟᱲᱟ ᱧᱚᱜ ᱞᱮᱱ ᱜᱮᱵᱚᱱ, ᱤᱱᱟᱹ ᱯᱚᱨᱮ ᱱᱟᱦᱟᱜ ᱫᱮᱠᱷᱟᱣ ᱦᱚᱸᱧ ᱫᱮᱠᱷᱟᱣ ᱟᱵᱚᱱᱟ ᱟᱨ ᱧᱮᱞᱟᱵᱚᱱ ᱧᱮᱞ ᱱᱟᱦᱟᱜ᱾ ᱱᱤᱛᱚᱜ ᱫᱚ ᱱᱟᱦᱟᱜ ᱱᱚᱰᱮ ᱵᱮᱱᱰᱮᱡᱽ ᱦᱩᱭ ᱠᱟᱱᱟ ᱪᱮ, ᱱᱚᱝᱠᱟ ᱫᱚ ᱯᱩᱨᱟᱹ᱾ ᱚᱱᱟ ᱤᱫᱤ ᱛᱮ ᱱᱟᱜ ᱵᱟᱵᱚᱱ ᱚᱪᱚᱜ ᱦᱟᱛᱟᱲ ᱛᱮᱦᱮᱧ ᱫᱚ᱾ ᱛᱮᱦᱮᱧ ᱟᱨ ᱜᱟᱯᱟ ᱫᱷᱟᱹᱨᱤᱡ ᱫᱚ ᱱᱟᱜ ᱱᱤᱝᱠᱟᱹ ᱜᱮ ᱛᱟᱦᱮᱸ ᱠᱚᱜᱼᱟ, ᱪᱮ ᱛᱤᱱᱟᱹᱜ ᱫᱤᱱ ᱱᱟᱜ ᱛᱟᱦᱮᱱ ᱠᱟᱱᱟ ᱵᱟᱭ ᱢᱮᱱᱚᱜ ᱠᱟᱱᱟ᱾ ᱟᱨ ᱵᱟᱹᱦᱩ ᱜᱮ ᱱᱟᱜ ᱦᱟᱱᱛᱮ ᱱᱟᱛᱮ ᱤᱫᱤ ᱵᱟᱲᱟᱭᱮᱫ ᱵᱚᱱᱟᱭ, ᱤᱫᱤ ᱠᱚᱫᱚ᱾ ᱛᱚ ᱴᱷᱤᱠ ᱜᱮᱭᱟ, ᱟᱨ ᱵᱟᱹᱵᱩ ᱠᱚᱲᱟᱢ ᱱᱚᱛᱮ ᱨᱮ ᱡᱟᱹᱯᱤᱫ ᱟᱠᱟᱫ, ᱵᱤᱴᱤ ᱦᱚᱸ ᱱᱟᱜ ᱥᱠᱩᱞ ᱥᱮᱱᱮ ᱪᱟᱞᱟᱣ ᱟᱠᱟᱱᱟ᱾ ᱟᱭᱳ ᱦᱚᱸ ᱩᱱᱤ ᱦᱟᱱᱛᱮ ᱱᱟᱛᱮ, ᱟᱞᱚᱢ, ᱟᱞᱚᱢ ᱵᱮᱠᱟ᱾ ᱟᱭᱳ ᱦᱚᱸ ᱱᱟᱜ ᱠᱟᱹᱢᱤ ᱨᱮ ᱢᱮᱱᱟᱭᱟ, ᱵᱟᱵᱟ ᱦᱚᱸ ᱱᱟᱞᱦᱟᱭ ᱪᱟᱞᱟᱣ ᱟᱠᱟᱱᱟ᱾ ᱟᱨ ᱦᱚᱞᱟ ᱫᱚ ᱱᱟᱜ ᱥᱮᱛᱟᱜ ᱡᱚᱜ ᱜᱮ ᱵᱟᱡᱟᱣ ᱢᱟ ᱵᱟᱡᱟᱣ ᱦᱩᱭ ᱟᱠᱟᱱᱟ, ᱟᱫᱚ ᱵᱟᱵᱟ ᱜᱮ ᱱᱟᱜ ᱢᱮᱰᱤᱠᱮᱞ, ᱵᱟᱵᱟ ᱟᱨ ᱤᱧ ᱜᱮ ᱱᱟᱜ ᱞᱤᱧ ᱪᱟᱞᱟᱣ ᱜᱚᱫ ᱞᱮᱱᱟ᱾ ᱡᱟᱦᱟᱸ ᱥᱮᱫ ᱨᱮ ᱠᱟᱹᱢᱤ ᱦᱩᱭᱩᱜ ᱠᱟᱱᱟ ᱛᱟᱦᱮᱸᱫ, ᱚᱱᱛᱮ ᱛᱟᱨᱟ ᱜᱮ ᱪᱟᱞᱟᱣ ᱦᱩᱭᱱᱟ᱾ ᱟᱨ ᱴᱤᱠᱟ ᱠᱚᱵᱚᱱ ᱦᱟᱛᱟᱣ ᱠᱟᱜᱼᱟ ᱵᱟᱨᱭᱟ, ᱢᱮᱰᱤᱥᱤᱱ ᱠᱚ ᱱᱟᱜ ᱵᱚᱱ ᱦᱟᱛᱟᱣ ᱠᱟᱜᱼᱟ, ᱚᱱᱟ ᱠᱚ ᱡᱚᱢ ᱦᱩᱭᱱᱟ ᱱᱤᱛᱚᱜ ᱫᱚ᱾ ᱴᱷᱤᱠ ᱜᱮᱭᱟ ᱛᱚᱵᱮ, ᱫᱷᱤᱱᱟᱹᱝ ᱜᱮ ᱧᱮᱞ ᱦᱩᱭᱩᱜ ᱠᱟᱱᱟ ᱟᱥᱱᱟ ᱯᱟᱛᱟ ᱥᱮᱫ, ᱡᱩᱫᱤ ᱥᱚᱢᱚᱭ ᱠᱚ ᱱᱟᱜ ᱦᱩᱭᱩᱜ ᱠᱷᱟᱱ ᱛᱟᱵᱚᱱ᱾ ᱟᱨ ᱱᱚᱣᱟ ᱵᱞᱚᱜ ᱫᱚ ᱱᱟᱜ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱢ ᱫᱚ ᱪᱮᱫ ᱮᱢ ᱥᱟᱵ ᱠᱮᱜᱼᱟ? ᱱᱚᱜᱼᱚᱭ ᱤᱡᱤ᱾ ᱚ, ᱦᱚᱞᱟᱱᱟᱜ ᱱᱚᱜᱼᱚ ᱱᱚᱣᱟ ᱨᱮᱜᱮ ᱵᱟᱡᱟᱣ ᱞᱮᱱᱟ ᱛᱟᱦᱮᱸᱫ᱾ ᱥᱟᱯᱷᱟ ᱛᱟᱨᱟ ᱧᱚᱜ ᱠᱟᱜ ᱢᱮ᱾ ᱪᱤᱠᱟᱹᱭᱮᱱᱟ? ᱱᱚᱜᱼᱚ ᱱᱚᱰᱮ᱾ ᱚᱠᱟᱛᱮ ᱚᱲᱮᱡ ᱟᱠᱟᱱᱟ? ᱚᱱᱟ ᱠᱚᱫᱚ ᱢᱟᱭᱟᱝ ᱠᱚ ᱠᱟᱱᱟ᱾ ᱞᱟᱴᱷᱟ ᱵᱟᱲᱟ ᱧᱚᱜ ᱠᱟᱱᱟ ᱠᱟᱹᱡ ᱠᱟᱹᱡ ᱫᱷᱟᱨᱟ᱾ ᱵᱷᱤᱛᱤᱨ ᱥᱮᱫ ᱠᱷᱚᱱ ᱦᱚᱸ ᱵᱟᱹᱧ ᱧᱮᱞ ᱞᱮᱫᱟ, ᱟᱫᱚ ᱛᱩᱫ ᱠᱟᱛᱮᱢ ᱚᱪᱚᱜ ᱠᱟᱹᱫᱟᱹᱧ᱾ ᱚᱲᱮᱡ ᱟᱠᱟᱱᱟ ᱱᱚᱣᱟ ᱫᱚ᱾ ᱴᱷᱤᱠ ᱜᱮᱭᱟ, ᱫᱩ᱾ ᱛᱚᱵᱮ ᱟᱢ ᱦᱚᱸ ᱥᱟᱯᱷᱟ ᱞᱮᱢ, ᱤᱧ ᱱᱟᱦᱟᱜ ᱱᱚᱰᱮ ᱵᱟᱹᱵᱩ ᱡᱟᱹᱯᱤᱫ ᱟᱠᱟᱫ, ᱩᱱᱤᱧ ᱦᱚᱨᱦᱚ ᱦᱟᱛᱟᱲ ᱠᱟᱭ ᱠᱟᱱᱟ᱾ ᱟᱨ ᱱᱚᱣᱟ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱟᱥᱱᱟ ᱯᱟᱛᱟ ᱫᱚ ᱪᱟᱞᱟᱣ ᱫᱟᱲᱮᱭᱟᱜᱼᱟ ᱵᱚᱱ ᱪᱮ ᱵᱟᱝ? ᱤᱧ ᱫᱚ ᱱᱟᱦᱟᱜ ᱤᱧ ᱪᱟᱞᱟᱣ ᱫᱟᱲᱮᱭᱟᱜ ᱜᱮᱭᱟ, ᱵᱟᱹᱦᱩ ᱛᱟᱹᱠᱤᱱ ᱫᱚ ᱱᱟᱦᱟᱜ ᱤᱫᱤ ᱪᱚᱝ, ᱴᱷᱟᱹᱣᱠᱟᱹ ᱵᱟᱹᱱᱩᱜ ᱟᱹᱱᱤᱡ᱾ ᱤᱧ ᱫᱚ ᱱᱟᱦᱟᱜ ᱢᱤᱫ ᱦᱚᱲ ᱵᱟᱹᱵᱩ ᱠᱚᱲᱟ ᱢᱮᱱᱟᱭᱟ, ᱩᱱᱤ ᱱᱟᱦᱟᱜ ᱵᱚᱱ ᱤᱫᱤ ᱦᱚᱪᱚᱭᱟ᱾ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱟᱯᱮ ᱠᱚ ᱟᱥᱟ ᱛᱮᱜᱮ ᱞᱚᱜᱚᱱ ᱫᱷᱟᱨᱟ ᱴᱷᱤᱠ ᱜᱚᱫᱚᱜ ᱢᱟ ᱛᱟᱵᱚᱱ ᱛᱮᱦᱮᱧ ᱜᱟᱯᱟ ᱵᱷᱤᱛᱤᱨ ᱨᱮᱜᱮ᱾ ᱤᱱᱟᱹ ᱠᱷᱟᱱ ᱫᱚ ᱟᱥᱱᱟ ᱯᱟᱛᱟ ᱦᱚᱸᱧ ᱫᱮᱠᱷᱟᱣ ᱫᱟᱲᱮᱭᱟᱵᱚᱱᱟ ᱟᱨ ᱮᱱᱡᱚᱭ ᱦᱚᱸᱵᱚᱱ ᱮᱱᱡᱚᱭ ᱫᱟᱲᱮᱭᱟᱜᱼᱟ, ᱵᱟᱪᱮ?